ᱥᱤᱫᱩ ᱠᱟᱹᱱᱦᱩ ᱫᱤᱥᱚᱢ ᱨᱮ, ᱢᱟᱱᱮ ᱱᱩᱱᱟᱹᱜ ᱜᱤᱫᱽᱨᱟᱹ ᱨᱮᱱ ᱜᱚ ᱟᱨ ᱵᱟᱵᱟ᱾ ᱦᱮᱸ, ᱟᱫᱚ ᱱᱩᱭ ᱢᱟ ᱮᱱᱛᱮᱫ ᱯᱮ ᱵᱩᱡᱮᱫ ᱜᱮ, ᱢᱟᱱᱚᱛᱟᱱ ᱱᱚᱨᱮᱱ ᱦᱟᱸᱥᱫᱟ᱾ ᱟᱫᱚ ᱦᱟᱸᱜ ᱜᱚᱜᱚᱣᱟᱜ ᱧᱩᱛᱩᱢ ᱫᱚ? ᱯᱟᱱᱢᱩᱛᱤ᱾ ᱢᱟᱱᱰᱤ᱾ ᱯᱟᱱᱢᱩᱛᱤ ᱢᱟᱱᱰᱤ᱾ ᱟᱫᱚ ᱤᱧ ᱡᱚᱠᱷᱚᱱ ᱯᱟᱹᱨᱥᱤ ᱥᱟᱜᱟᱲᱤᱧ ᱪᱟᱞᱟᱜᱼᱟ, ᱵᱟᱦᱨᱮᱧ ᱪᱟᱞᱟᱜᱼᱟ, ᱦᱮᱸ᱾ ᱯᱩᱨᱟᱹ ᱫᱟᱭᱤᱛᱛᱚ ᱴᱟᱜ ᱱᱩᱭ ᱦᱟᱛᱟᱣᱟ᱾ ᱟᱪᱪᱷᱟ᱾ ᱱᱩᱭ ᱱᱚᱝᱠᱟ ᱱᱚᱰᱮ ᱛᱟᱦᱮᱱᱟ, ᱧᱤᱫᱟᱹ ᱦᱚᱸ ᱱᱩᱭ ᱥᱤᱠᱩᱨᱤᱴᱤ ᱮᱢ ᱜᱮᱭᱟ᱾ ᱜᱤᱫᱽᱨᱟᱹ ᱦᱚᱵᱚᱨ ᱠᱟᱠᱚᱣᱟᱭ, ᱤᱥᱤᱱ ᱦᱚᱸᱭ ᱤᱥᱤᱱᱟ, ᱯᱟᱲᱦᱟᱣ ᱦᱚᱸᱭ ᱯᱟᱲᱦᱟᱣ, ᱢᱟᱱᱮ ᱴᱳᱴᱟᱞ ᱴᱟᱜ ᱠᱟᱹᱢᱤ᱾ ᱟᱫᱚ ᱤᱧ ᱱᱤᱡᱮ ᱫᱚᱧ ᱜᱚᱨᱵᱚᱭᱟ ᱡᱮ ᱱᱩᱭ ᱢᱟᱱᱮ ᱠᱟᱹᱢᱤ ᱛᱮ ᱜᱚᱲᱚᱣᱟᱹᱧ ᱠᱟᱱ ᱛᱤᱧ ᱫᱟᱲᱮᱭᱟᱜ ᱠᱟᱱᱟ, ᱱᱚᱝᱠᱟ ᱵᱟᱹᱧ ᱫᱟᱲᱮᱭᱟᱜ ᱠᱟᱱᱟ, ᱥᱟᱹᱨᱤ ᱠᱟᱛᱷᱟ ᱜᱮ᱾ ᱦᱮᱸ, ᱚᱱᱟ ᱫᱚ ᱥᱟᱹᱨᱤ᱾ ᱦᱳᱭ᱾ ᱟᱫᱚ ᱟᱢ ᱱᱩᱱᱟᱹᱜ ᱜᱤᱫᱽᱨᱟᱹ ᱢᱟ ᱮᱱᱛᱮᱫ ᱡᱟᱭᱦᱳᱠ, ᱟᱫᱚ ᱟᱵᱮᱱ ᱨᱮᱱ ᱛᱤᱱᱟᱹᱜ ᱜᱤᱫᱽᱨᱟᱹ ᱯᱤᱫᱽᱨᱟᱹ ᱢᱮᱱᱟᱜ ᱠᱚᱣᱟ? ᱤᱧ ᱨᱮᱱ ᱫᱚ ᱵᱟᱨᱭᱟ ᱢᱮᱱᱟᱜ ᱠᱤᱱᱟ᱾ ᱟᱪᱪᱷᱟ᱾ ᱵᱟᱨᱭᱟ᱾ ᱦᱮᱸ᱾ ᱟᱫᱚ ᱩᱱᱠᱤᱱ ᱜᱤᱫᱽᱨᱟᱹ, ᱩᱱᱠᱤᱱ ᱫᱚ ᱱᱚᱰᱮ ᱜᱮ? ᱦᱮᱸ, ᱦᱮᱸ, ᱱᱚᱰᱮ ᱜᱮ᱾ ᱱᱩᱠᱩ ᱥᱟᱶ ᱛᱮᱜᱮ᱾ ᱦᱳᱭ᱾ ᱦᱮᱸ᱾ ᱟᱫᱚ ᱜᱚᱜᱚ, ᱟᱢ ᱪᱮᱫ ᱞᱮᱠᱟᱢ ᱟᱹᱭᱠᱟᱹᱣᱟ ᱱᱩᱱᱟᱹᱜ ᱜᱤᱫᱽᱨᱟᱹ? ᱥᱚᱵ ᱢᱟ ᱟᱭᱢᱟ ᱜᱤᱫᱽᱨᱟᱹ, ᱦᱚᱲ ᱨᱮᱱ ᱢᱟ ᱵᱟᱨᱭᱟ ᱜᱟᱱ ᱜᱤᱫᱽᱨᱟᱹ ᱠᱚ ᱛᱟᱦᱮᱱᱟ ᱱᱟᱦᱟᱜ ᱡᱩᱜᱽ ᱨᱮᱢᱟ᱾ ᱟᱢ ᱨᱮᱱ ᱢᱟ ᱟᱹᱰᱤ ᱩᱛᱟᱹᱨ ᱜᱤᱫᱽᱨᱟᱹ, 200-300 ᱜᱤᱫᱽᱨᱟᱹ᱾ ᱛᱚ ᱵᱷᱟᱞᱮᱧ ᱵᱩᱡᱷᱟᱹᱣᱟ ᱱᱚᱰᱮ ᱩᱱᱠᱩ ᱜᱤᱫᱽᱨᱟᱹ ᱥᱟᱞᱟᱜ, ᱦᱮᱸ, ᱟᱨ ᱢᱤᱫᱴᱮᱱ ᱦᱚᱯᱚᱱ ᱵᱟᱹᱵᱩ ᱯᱮ ᱧᱮᱞ ᱠᱮᱫᱮᱭᱟ ᱵᱟᱝ? ᱦᱮᱸ, ᱦᱮᱸ᱾ ᱡᱟᱹᱯᱤᱫ ᱟᱠᱟᱫᱟ᱾ ᱡᱟᱹᱯᱤᱫ ᱜᱮᱭᱟ᱾ ᱟᱪᱪᱷᱟ, ᱟᱪᱪᱷᱟ᱾ ᱩᱱᱤ ᱯᱩᱨᱟᱹ ᱠᱟᱹᱴᱤᱡ ᱜᱮ ᱦᱟᱨᱟᱜ ᱠᱟᱱᱟ, 6 ᱢᱟᱥ ᱠᱷᱚᱱ᱾ ᱵᱟᱯ ᱨᱮ ᱵᱟᱯ, ᱟᱹᱰᱤ ᱜᱮ ᱥᱟᱨᱦᱟᱣ᱾ ᱢᱟᱱᱮ ᱢᱤᱫᱴᱮᱱ ᱚᱱᱟᱜᱤᱧ ᱢᱮᱱᱫᱟ, ᱪᱚᱴ ᱨᱮ ᱢᱤᱫᱴᱮᱱ ᱪᱟᱸᱫᱳ ᱵᱚᱸᱜᱟ ᱟᱨ ᱟᱵᱮᱱ ᱞᱟᱛᱟᱨ ᱨᱮ ᱢᱤᱫᱴᱮᱱ ᱪᱟᱸᱫᱳ ᱵᱚᱸᱜᱟ ᱢᱮᱱᱟᱜ ᱵᱮᱱᱟ᱾ ᱦᱳᱭ, ᱚᱱᱠᱟ ᱜᱮ᱾ ᱟᱫᱚ ᱪᱮᱫ ᱞᱮᱠᱟ ᱠᱚ ᱜᱤᱫᱽᱨᱟᱹ ᱠᱚ ᱚᱡᱽ ᱟᱹᱲᱤᱭᱟ, ᱜᱤᱫᱽᱨᱟᱹ ᱦᱟᱨᱟ ᱵᱩᱨᱩ ᱢᱟ ᱮᱱᱛᱮᱫ ᱩᱱᱟᱹᱜ ᱜᱤᱫᱽᱨᱟᱹ ᱧᱮᱞ ᱡᱚᱛᱚᱱ, ᱦᱮᱸ, ᱟᱫᱚ ᱩᱱᱠᱩ ᱛᱚᱣᱟ ᱫᱚᱨᱠᱟᱨ, ᱛᱚ ᱫᱟᱠᱟ ᱫᱚᱨᱠᱟᱨ, ᱡᱚᱢ ᱫᱚᱨᱠᱟᱨ, ᱪᱮᱫ ᱞᱮᱠᱟᱢ ᱯᱩᱨᱟᱹᱣ ᱠᱚᱣᱟ, ᱪᱮᱫ ᱞᱮᱠᱟᱢ ᱮᱢᱟ ᱠᱚᱣᱟ, ᱩᱱᱠᱩ ᱚᱡᱽ ᱟᱹᱲᱤ ᱪᱮᱫ ᱞᱮᱠᱟᱢ ᱯᱩᱨᱟᱹᱣᱟ? ᱮᱠᱫᱚᱢ ᱟᱭᱳ ᱞᱮᱠᱟ ᱜᱮ, ᱡᱮᱢᱚᱱ ᱟᱭᱳ ᱱᱤᱡᱮᱨ ᱨᱮᱱ ᱞᱮᱠᱟ ᱜᱮ ᱡᱚᱛᱚ ᱜᱤᱫᱽᱨᱟᱹ ᱞᱮᱠᱟ ᱜᱮ ᱧᱮᱞ ᱦᱩᱭᱩᱜᱼᱟ᱾ ᱡᱩᱫᱤ ᱠᱚᱢ ᱧᱚᱜ ᱡᱚᱢ ᱛᱟᱦᱮᱱᱟ, ᱡᱚᱛᱚ ᱦᱚᱲ ᱛᱚᱠᱚ ᱨᱮᱸᱜᱮᱡ, ᱚᱠᱚᱭᱴᱟᱜ ᱮᱢ ᱮᱢᱟᱭᱟ, ᱚᱠᱚᱭᱴᱟᱜ ᱵᱟᱢ ᱮᱢᱟᱭᱟ? ᱦᱩᱭᱩᱜᱼᱟ᱾ ᱚᱱᱠᱟ ᱜᱮ ᱦᱩᱭᱩᱜᱼᱟ, ᱡᱚᱛᱚ ᱠᱚ ᱦᱟᱹᱴᱤᱧ ᱟᱠᱚ ᱦᱩᱭᱩᱜᱼᱟ᱾ ᱨᱮᱵᱮᱱ ᱟᱠᱚ, ᱟᱹᱲᱤᱭᱟᱠᱚ, ᱜᱤᱫᱽᱨᱟᱹ ᱠᱚ, ᱨᱟᱜ ᱟᱠᱚ, ᱞᱟᱲᱟᱭ ᱟᱠᱚ, ᱚᱱᱠᱟ ᱠᱚ ᱵᱩᱡᱷᱟᱹᱣ ᱠᱚᱣᱟ᱾ ᱟᱹᱰᱤ, ᱟᱹᱰᱤ, ᱪᱮᱫ ᱤᱧ ᱢᱮᱱᱟ, ᱨᱟᱹᱥᱠᱟᱹ ᱦᱚᱸ ᱵᱩᱡᱟ, ᱦᱮᱸ᱾ ᱨᱟᱜ ᱦᱚᱸ ᱵᱩᱡᱟ᱾ ᱟᱨ ᱛᱤᱱᱟᱹᱜ ᱠᱚ ᱨᱟᱹᱜᱤ ᱦᱚᱪᱚ ᱢᱮ ᱛᱮ? ᱜᱤᱫᱽᱨᱟᱹ ᱫᱚᱢ ᱵᱩᱡᱮᱫ ᱠᱚᱜᱮᱭᱟ ᱛᱚ᱾ ᱨᱟᱜᱟᱣ ᱛᱮ ᱡᱟᱹᱱᱤᱡ ᱫᱟᱫᱟᱞ ᱠᱚ ᱥᱟᱱᱟᱣᱟ᱾ ᱦᱮᱸ, ᱥᱟᱨᱦᱟᱣ᱾ ᱦᱮᱸ, ᱱᱚᱣᱟ ᱠᱟᱹᱢᱤᱢ ᱞᱟᱹᱭ ᱟᱠᱚ ᱠᱷᱟᱱ ᱚᱱᱟ ᱩᱞᱴᱟᱹ ᱠᱚ ᱠᱟᱹᱢᱤᱭᱟ᱾ ᱱᱚᱰᱮ ᱫᱚ ᱟᱞᱚᱢ ᱪᱟᱞᱟᱜᱼᱟ ᱛᱚ, ᱩᱱᱠᱩ ᱫᱟᱨᱮ ᱨᱮ ᱫᱮᱡᱚᱜ ᱟᱠᱚ᱾ ᱨᱟᱜᱟᱣ ᱫᱚ ᱦᱩᱭᱩᱜ ᱜᱮᱭᱟ᱾ ᱟᱫᱚ ᱡᱚᱛᱚ ᱫᱷᱮᱭᱟᱱ ᱫᱚᱢ ᱫᱚᱦᱚᱭ ᱛᱟᱠᱚᱣᱟ, ᱥᱮᱛᱟᱜ ᱠᱷᱚᱱ ᱟᱹᱭᱩᱵ ᱦᱟᱹᱵᱤᱡ ᱩᱱᱠᱩᱣᱟᱜ ᱯᱟᱭᱨᱟ, ᱩᱱᱠᱩᱣᱟᱜ ᱠᱤᱪᱨᱤᱡ, ᱠᱟᱹᱴᱤᱡ ᱜᱤᱫᱽᱨᱟᱹ ᱵᱟᱠᱚ ᱪᱚᱠᱚᱡᱟ, ᱩᱱᱠᱩᱣᱟᱜ ᱠᱤᱪᱨᱤᱡ ᱚᱠᱚᱭ ᱪᱚᱠᱚᱡᱟ? ᱪᱚᱠᱚᱡ ᱢᱟᱱᱮ ᱩᱱᱠᱩ ᱤᱭᱟᱹ ᱦᱩᱭᱩᱜᱼᱟ, ᱥᱟᱨᱟᱯ ᱮᱢ ᱠᱟᱛᱮ ᱯᱩᱨᱟᱹ ᱧᱮᱞ ᱦᱩᱭᱩᱜᱼᱟ, ᱟᱹᱜᱩᱭ ᱡᱚᱛᱚ ᱜᱮ ᱠᱟᱹᱢᱤ ᱦᱩᱭᱩᱜᱼᱟ᱾ ᱪᱚᱠᱚᱡ ᱦᱚᱸ ᱦᱩᱭᱩᱜᱼᱟ, ᱩᱫᱩᱜ ᱟᱠᱚ ᱦᱩᱭᱩᱜᱼᱟ, ᱞᱟᱹᱭ ᱟᱠᱚ ᱦᱩᱭᱩᱜᱼᱟ ᱡᱮ ᱱᱤᱱᱟᱹᱜ ᱜᱟᱱ ᱠᱟᱹᱢᱤ ᱞᱮᱠᱷᱟᱡ ᱤᱥᱤᱱ ᱟᱨᱚ ᱫᱚ ᱟᱯᱮ ᱛᱮᱦᱚᱸ ᱯᱮ ᱤᱭᱟᱹᱭᱟ᱾ ᱦᱮᱸ, ᱦᱮᱸ, ᱦᱮᱸ᱾ ᱟᱫᱚ ᱠᱷᱩᱵ ᱜᱤᱫᱽᱨᱟᱹ ᱠᱟᱹᱴᱤᱡ ᱢᱟᱱᱮ ᱨᱩᱣᱟᱹ ᱦᱟᱹᱥᱩ ᱢᱟ ᱴᱷᱤᱠ ᱜᱮ, ᱱᱟᱥᱮᱱᱟᱜ ᱨᱩᱣᱟᱹᱭᱮᱱᱟ ᱥᱮ ᱞᱟᱡ ᱦᱟᱹᱥᱩ, ᱡᱩᱫᱤ ᱚᱱᱠᱟᱱ ᱦᱩᱭ ᱠᱟᱱᱟ ᱠᱤ ᱠᱷᱩᱵ ᱜᱤᱫᱽᱨᱟᱹ ᱥᱤᱨᱤᱭᱟᱥ ᱠᱟᱱᱟ ᱠᱚ, ᱩᱱ ᱥᱚᱢᱚᱭ ᱪᱮᱫ ᱵᱮᱱ ᱪᱤᱠᱟᱹ ᱟᱠᱟᱫᱟ? ᱦᱟᱥᱯᱟᱛᱟᱞ᱾ ᱦᱟᱥᱯᱟᱛᱟᱞ ᱤᱫᱤ ᱦᱩᱭᱩᱜᱼᱟ᱾ ᱮᱠᱫᱚᱢ ᱦᱟᱥᱯᱟᱛᱟᱞ᱾ ᱦᱮᱸ, ᱱᱚᱜᱼᱚᱭ ᱜᱟᱹᱰᱤ ᱛᱟᱞᱮ, ᱜᱟᱹᱰᱤ ᱥᱚᱸᱜᱮ ᱥᱚᱸᱜᱮ ᱜᱟᱹᱰᱤ ᱛᱮᱞᱮ ᱯᱩᱨᱟᱹ ᱢᱟᱱᱮ ᱜᱤᱫᱽᱨᱟᱹ ᱮᱢᱚᱱ ᱦᱩᱭᱩᱜ ᱛᱟᱠᱚᱣᱟ, ᱢᱤᱫ ᱫᱷᱟᱣ ᱛᱮ, ᱢᱤᱫ ᱫᱷᱟᱣ ᱮᱢᱚᱱ ᱨᱩᱣᱟᱹ ᱦᱩᱭ ᱞᱮᱱ ᱛᱟᱞᱮᱭᱟ ᱡᱚᱛᱚ ᱠᱚ᱾ ᱟᱪᱪᱷᱟ᱾ ᱦᱮᱸ, ᱟᱵᱟᱨᱮᱱ ᱜᱚᱢᱠᱮ ᱱᱤᱛᱚᱜ ᱦᱚᱸ ᱯᱮ ᱯᱩᱱᱭᱟᱹ ᱜᱤᱫᱽᱨᱟᱹ ᱠᱚ ᱨᱩᱣᱟᱹᱜ ᱠᱟᱱᱟ᱾ ᱚ᱾ ᱯᱟᱸᱪ ᱪᱷᱚᱴᱟ ᱱᱤᱛ ᱦᱚᱸ ᱦᱩᱭᱩᱜᱼᱟ, ᱟᱫᱚ ᱨᱮᱰᱤ ᱥᱚᱵ ᱥᱚᱢᱚᱭ ᱞᱤᱧ ᱛᱟᱦᱮᱱᱟ᱾ ᱦᱮᱸ, ᱦᱮᱸ, ᱦᱮᱸ᱾ ᱦᱟᱥᱯᱟᱛᱟᱞ ᱞᱮ ᱪᱟᱞᱟᱜᱼᱟ᱾ ᱚ, ᱟᱫᱚ ᱱᱚᱰᱮᱱᱟᱜ ᱦᱟᱥᱯᱟᱛᱟᱞ ᱫᱚ ᱚᱠᱟᱨᱮ? ᱥᱤᱨᱠᱟᱵᱟᱫᱽ, 12 ᱠᱤᱞᱳᱢᱤᱴᱟᱨ ᱥᱟᱺᱜᱤᱧ᱾ ᱟᱪᱪᱷᱟ, ᱟᱪᱪᱷᱟ, ᱟᱪᱪᱷᱟ᱾ ᱢᱟᱱᱮ ᱚᱸᱰᱮ ᱜᱮ᱾ ᱦᱮᱸ, ᱟᱨ ᱱᱤᱝᱠᱟ ᱴᱩᱠ ᱴᱟᱠ ᱨᱟᱱ ᱫᱚᱞᱤᱧ ᱫᱚᱦᱚᱭᱟ, ᱯᱮᱨᱟᱥᱤᱴᱟᱢᱚᱞ ᱠᱚ ᱮᱢᱟᱱ ᱠᱚ᱾ ᱦᱮᱸ, ᱨᱩᱣᱟᱹ ᱦᱟᱹᱥᱩ ᱴᱩᱠ ᱴᱟᱠ ᱞᱟᱹᱜᱤᱫ᱾ ᱟᱫᱚ ᱟᱢ ᱪᱮᱫ ᱮᱢ ᱢᱮᱱ ᱛᱟᱵᱚᱱᱟ, ᱢᱟᱱᱮ ᱱᱚᱣᱟ ᱥᱚᱢᱟᱡᱽ ᱨᱮᱱ ᱦᱚᱲ ᱥᱟᱛᱮ ᱪᱮᱫ ᱮᱢ ᱠᱷᱚᱡᱚᱜᱼᱟ, ᱪᱮᱫ ᱮᱢ ᱢᱮᱱ ᱡᱚᱝ ᱠᱟᱱᱟ? ᱢᱮᱱ ᱫᱚ ᱪᱮᱫ, ᱱᱚᱣᱟ ᱜᱮ, ᱱᱚᱜᱼᱚᱭ ᱡᱮ ᱟᱵᱚᱨᱮᱱ ᱜᱚᱢᱠᱮ ᱠᱟᱹᱢᱤᱭᱮᱫᱟᱭ, ᱟᱯᱮ ᱠᱚᱦᱚᱸ ᱡᱮᱢᱚᱱ ᱱᱚᱣᱟ ᱨᱮᱱ ᱠᱚ ᱜᱚᱲᱚ ᱥᱚᱯᱚᱦᱚᱫ ᱛᱟᱦᱮᱱ ᱛᱟᱵᱚᱱ ᱯᱮ᱾ ᱦᱮᱸ᱾ ᱟᱭᱢᱟ ᱱᱚᱝᱠᱟ ᱜᱮ ᱟᱵᱟᱨ ᱜᱤᱫᱽᱨᱟᱹ ᱵᱚᱱ ᱤᱭᱟᱹ ᱠᱚᱣᱟ, ᱚᱞᱚᱜ ᱯᱟᱲᱦᱟᱜ ᱵᱚᱱ ᱥᱮᱬᱟ ᱟᱠᱚᱣᱟ᱾ ᱧᱮᱞᱮᱫ ᱠᱚᱜᱮᱭᱟ ᱵᱚᱱ ᱟᱵᱚᱣᱟᱜ ᱥᱚᱢᱟᱡᱽ ᱨᱮᱢᱟ ᱜᱤᱫᱽᱨᱟᱹ ᱛᱤᱱᱟᱹᱜ ᱢᱟᱱᱮ ᱨᱮᱸᱜᱮᱡ ᱱᱟᱪᱟᱨ, ᱯᱟᱹᱣᱨᱟᱹ ᱠᱟᱛᱮ ᱱᱚᱜᱼᱚᱭ ᱟᱭᱳ ᱵᱟᱵᱟ ᱠᱚ ᱵᱟᱹᱜᱤᱭᱟᱠᱚ ᱠᱟᱱᱟ᱾ ᱦᱮᱸ᱾ ᱥᱟᱱᱟᱢ ᱠᱚᱯᱮ ᱜᱚᱲᱚ ᱛᱟᱦᱮᱱ ᱯᱮ, ᱜᱚᱲᱚ ᱛᱟᱦᱮᱱ ᱯᱮ᱾ ᱜᱚᱲᱚ ᱛᱟᱦᱮᱱ ᱯᱮ᱾ ᱟᱹᱞᱤᱧ ᱫᱚ ᱱᱚᱣᱟ ᱜᱮᱞᱤᱧ ᱠᱷᱚᱡᱚᱜ ᱠᱟᱱᱟ᱾ ᱦᱮᱸ, ᱩᱛᱥᱟᱦᱚ ᱮᱢᱚᱜ ᱛᱟᱵᱚᱱ ᱯᱮ᱾ ᱩᱛᱥᱟᱦᱚ ᱮᱢᱚᱜ ᱯᱮ᱾ ᱛᱚᱵᱮ ᱛᱟᱦᱮᱱ ᱯᱮ ᱥᱟᱶ᱾ ᱩᱱᱟᱹᱜ ᱜᱤᱫᱽᱨᱟᱹ ᱡᱚᱛᱚ ᱜᱮ ᱢᱟᱠᱚ ᱜᱚᱜᱚᱣᱟ᱾ ᱟᱫᱚ ᱢᱤᱫᱴᱟᱝ ᱵᱟᱨᱭᱟ ᱛᱟᱦᱮᱱ ᱠᱷᱟᱱ ᱫᱚ ᱡᱟᱦᱟᱸ ᱥᱮᱫ ᱜᱮ ᱚᱨ ᱢᱮᱭᱟ, ᱩᱱ ᱥᱮᱫ ᱜᱮᱢ ᱪᱟᱞᱟᱜᱼᱟ᱾ ᱟᱫᱚ ᱩᱱᱤ ᱜᱤᱫᱽᱨᱟᱹ ᱡᱩᱫᱤ 10ᱴᱤ ᱜᱤᱫᱽᱨᱟᱹ, 50ᱴᱤ ᱜᱤᱫᱽᱨᱟᱹ ᱚᱨ ᱢᱮᱭᱟ, ᱚᱠᱚᱭ ᱥᱮᱫ ᱮᱢ ᱪᱟᱞᱟᱜᱼᱟ? ᱡᱚᱛᱚ ᱥᱮᱫ ᱜᱮ ᱪᱟᱞᱟᱜ ᱦᱩᱭᱩᱜᱼᱟ᱾ ᱦᱮᱸ, ᱚᱱᱠᱟ ᱵᱩᱡᱽ ᱠᱟᱛᱮ ᱞᱟᱹᱴᱩ ᱠᱚ ᱵᱩᱡᱷᱟᱹᱣ ᱦᱩᱭᱩᱜᱼᱟ, ᱠᱟᱹᱴᱤᱡ ᱠᱚ ᱚᱱᱠᱟ ᱜᱮ ᱠᱟᱹᱴᱤᱡ ᱠᱚ ᱥᱮ᱾ ᱦᱩᱭᱩᱜ ᱛᱟᱹᱞᱤᱧᱟ, ᱟᱹᱰᱤ ᱟᱹᱰᱤ ᱨᱟᱹᱥᱠᱟᱹ ᱨᱮᱱᱟᱜ ᱠᱟᱛᱷᱟ᱾ ᱦᱮᱸ, ᱢᱮᱞᱟ ᱠᱚ ᱦᱩᱭ ᱞᱮᱱᱠᱷᱟᱱ ᱩᱱᱠᱩ ᱞᱟᱹᱭᱟᱠᱚ ᱡᱮ ᱡᱚᱛᱚ ᱠᱚ ᱢᱮᱞᱟ ᱠᱚ ᱪᱟᱞᱟᱜ ᱠᱟᱱᱟ᱾ ᱚᱱᱟ ᱡᱟᱦᱟᱱᱟᱜ ᱯᱟᱛᱟ ᱪᱷᱟᱛᱟ ᱠᱚ ᱦᱩᱭ ᱞᱮᱱᱠᱷᱟᱱ ᱢᱟᱲᱟᱝ ᱠᱷᱚᱱ ᱠᱚ ᱢᱮᱱᱟ, "ᱤᱧ ᱛᱤᱱᱟᱹᱜ ᱯᱚᱭᱥᱟᱢ ᱤᱢᱟᱹᱧᱟ, ᱤᱧ ᱛᱤᱱᱟᱹᱜ ᱮᱢ ᱤᱢᱟᱹᱧᱟ", ᱱᱚᱝᱠᱟ ᱠᱚ ᱢᱮᱱᱟ, ᱤᱧ ᱟᱨ ᱱᱚᱜᱼᱚᱭ ᱡᱮ ᱯᱚᱨᱚᱵᱽ ᱠᱚ ᱥᱮᱴᱮᱨᱚᱜ ᱛᱟᱵᱚᱱᱟ, ᱡᱟᱦᱟᱸᱭ ᱨᱮᱱ ᱮᱠᱫᱚᱢ ᱵᱟᱹᱱᱩᱜ ᱠᱚᱣᱟ ᱟᱭᱳ ᱵᱟᱵᱟ, ᱩᱱᱠᱩ ᱞᱟᱹᱭᱟ, ᱟᱭᱳ ᱚᱠᱚᱭ ᱫᱚ ᱜᱟᱹᱰᱤ ᱠᱷᱚᱡᱚᱜᱼᱟ, ᱚᱠᱚᱭ ᱫᱚ ᱪᱮᱫ ᱠᱷᱮᱞᱳᱱᱟᱭ ᱠᱷᱚᱡᱚᱜᱼᱟ᱾ ᱚᱱᱟ ᱠᱚ ᱠᱷᱚᱡᱚᱜᱼᱟ᱾ ᱡᱚᱛᱚᱱᱟᱜ ᱜᱮ᱾ ᱠᱤᱨᱤᱧ ᱠᱷᱚᱡᱚᱜᱼᱟ ᱠᱚ ᱥᱟᱱᱟᱢ᱾ ᱡᱟ, ᱟᱹᱰᱤ ᱥᱟᱨᱦᱟᱣ ᱜᱚᱜᱚ, ᱢᱟᱱᱮ, ᱡᱚᱦᱟᱨ, ᱚᱱᱟ ᱞᱟᱹᱜᱤᱫ᱾ ᱡᱚᱦᱟᱨ, ᱡᱚᱦᱟᱨ᱾ ᱱᱚᱜᱼᱚᱭ ᱱᱚᱰᱮ ᱱᱚᱣᱟᱴᱟᱜ ᱵᱮᱱᱟᱣ ᱠᱟᱫᱟᱭ᱾ ᱟᱨᱚ ᱞᱟᱦᱟ ᱥᱮᱫ ᱵᱚᱱ ᱧᱮᱞᱟ᱾ ᱱᱚᱣᱟ ᱢᱤᱫᱴᱮᱱ ᱥᱴᱩᱰᱤᱭᱳ ᱱᱚᱰᱮ ᱠᱚ ᱵᱮᱱᱟᱣ ᱠᱟᱫᱟ᱾ ᱟᱨ ᱱᱚᱰᱮ ᱢᱤᱭᱩᱡᱤᱠ ᱨᱮᱠᱚᱨᱰᱤᱝ ᱦᱩᱭᱩᱜᱼᱟ᱾ ᱦᱮᱸ, ᱩᱱᱤ ᱜᱤᱫᱽᱨᱟᱹ, ᱩᱱᱠᱩ ᱞᱟᱹᱴᱩ ᱜᱤᱫᱽᱨᱟᱹ ᱢᱤᱫᱴᱮᱱ ᱢᱟᱨᱥᱟᱞ ᱵᱚᱞᱮ, ᱩᱱᱤ ᱚᱱᱟᱭ ᱢᱤᱭᱩᱡᱤᱠᱟᱭ ᱥᱮᱬᱟᱭ ᱫᱟᱠᱚ ᱟᱨᱠᱤ᱾ ᱦᱮᱸ, ᱦᱮᱸ᱾ ᱟᱫᱚ ᱱᱚᱜᱼᱚᱭ ᱱᱚᱰᱮ ᱨᱩᱣᱟᱜ ᱯᱮᱰ ᱢᱮᱱᱟᱜᱼᱟ, ᱯᱩᱨᱟᱹ ᱠᱚᱢᱯᱤᱭᱩᱴᱟᱨ ᱥᱤᱥᱴᱮᱢ ᱯᱩᱨᱟᱹ ᱜᱮ ᱢᱮᱱᱟᱜᱼᱟ, ᱢᱟᱱᱮ ᱚᱱᱮ ᱚᱱᱛᱮ ᱨᱮᱠᱚᱨᱰᱤᱝ ᱚᱱᱛᱮ ᱢᱮᱱᱟᱜᱼᱟ, ᱚᱱᱮ ᱚ, ᱟᱪᱪᱷᱟ, ᱱᱚᱣᱟ ᱵᱷᱤᱛᱨᱤ ᱞᱮᱠᱟ ᱨᱮᱠᱚᱨᱰᱤᱝ, ᱱᱚᱜᱼᱚᱭ ᱠᱮᱥᱤᱭᱳ ᱠᱚ, ᱡᱟᱦᱟᱸ ᱛᱤᱱᱟᱹᱜ ᱜᱮ ᱚᱱᱟ ᱵᱟᱫ ᱭᱚᱱᱛᱨᱚ, ᱢᱟᱱᱮ ᱵᱟᱡᱽᱱᱟ, ᱯᱨᱟᱭ ᱱᱚᱰᱮ ᱜᱚᱴᱟ ᱜᱮ ᱧᱮᱞᱚᱜ ᱠᱟᱱᱟ, ᱛᱩᱢᱫᱟᱜ, ᱴᱟᱢᱟᱠ, ᱛᱤᱨᱭᱳ, ᱵᱟᱱᱟᱢ, ᱦᱮᱸ, ᱥᱚᱵ ᱜᱮ ᱢᱮᱱᱟᱜᱼᱟ᱾ ᱦᱳᱭ᱾ ᱱᱚᱛᱮ ᱵᱷᱤᱛᱨᱤ ᱨᱮ ᱨᱮᱠᱚᱨᱰᱤᱝ ᱨᱩᱢ, ᱱᱚᱰᱮ ᱠᱷᱚᱱ ᱫᱚ ᱵᱷᱚᱭᱮᱥ᱾ ᱟᱫᱚ ᱟᱹᱰᱤ ᱦᱟᱦᱟᱲᱟ, ᱢᱟᱱᱮ ᱞᱟᱹᱴᱩ ᱞᱟᱹᱴᱩ ᱥᱴᱩᱰᱤᱭᱳ ᱧᱮᱞ ᱦᱩᱭ ᱠᱟᱱᱟ, ᱡᱟᱦᱟᱸ ᱫᱚ ᱵᱚᱞᱮ ᱮᱠᱫᱚᱢ ᱟᱫᱷᱩᱱᱤᱠ ᱡᱩᱜᱽ ᱛᱮ, ᱢᱮᱱᱠᱷᱟᱱ ᱯᱚᱛᱟᱣ ᱠᱟᱛᱮ, ᱦᱮᱸ, ᱦᱳᱭ, ᱦᱳᱭ, ᱟᱨ ᱮᱠᱫᱚᱢ ᱯᱩᱨᱟᱹ ᱜᱮ ᱱᱮᱪᱟᱨᱟᱞ ᱦᱟᱥᱟ ᱛᱮ, ᱢᱟᱱᱮ ᱚᱲᱟᱜ, ᱟᱨ ᱠᱚᱴᱷᱟ ᱚᱲᱟᱜ᱾ ᱩᱱᱠᱩ ᱜᱤᱫᱽᱨᱟᱹ ᱫᱚ ᱱᱚᱣᱟ ᱫᱚ ᱯᱨᱮᱠᱴᱤᱥ ᱞᱟᱹᱜᱤᱫ ᱵᱮᱱᱟᱣ ᱟᱠᱟᱫ ᱠᱚᱣᱟ᱾ ᱯᱨᱮᱠᱴᱤᱥ ᱯᱮ, ᱪᱮᱫ ᱯᱮ, ᱡᱟᱦᱟᱸ ᱛᱤᱥᱚᱜ ᱠᱟᱡᱮ ᱞᱟᱜᱟᱜ ᱛᱟᱯᱮᱭᱟ᱾ ᱮᱢᱱᱤ ᱛᱮ ᱧᱮᱞ ᱠᱟᱫᱤᱧ ᱥᱮᱨᱮᱧ ᱨᱮᱠᱚᱨᱰᱤᱝ ᱨᱮ ᱟᱭᱢᱟ ᱴᱟᱠᱟ ᱠᱚᱲᱤ ᱠᱚ ᱦᱟᱛᱟᱣᱟ᱾ ᱟᱫᱚ ᱢᱮᱱᱫᱟ ᱱᱚᱰᱮ ᱠᱷᱚᱱ ᱡᱟᱦᱟᱸᱭ ᱡᱟᱦᱟᱸᱭ ᱜᱤᱫᱽᱨᱟᱹ ᱠᱚ ᱥᱮᱬᱟᱭ ᱢᱟᱥᱮ, ᱦᱟᱯᱮᱱ ᱫᱤᱱ ᱟᱯᱮ ᱯᱮ ᱫᱟᱲᱮᱭᱟᱜᱼᱟ᱾ ᱟᱪᱪᱷᱟ, ᱜᱤᱫᱽᱨᱟᱹ ᱱᱤᱛ ᱦᱟᱹᱵᱤᱡ ᱛᱮᱠᱚ ᱨᱮᱠᱚᱨᱰᱤᱝ ᱠᱟᱫᱟ ᱡᱟᱦᱟᱸ ᱥᱮᱨᱮᱧ? ᱦᱮᱸ, ᱨᱮᱠᱚᱨᱰᱤᱝ ᱵᱟᱲᱟ ᱟᱠᱟᱫᱟ᱾ ᱟᱫᱚ ᱚᱱᱠᱟ ᱡᱟᱦᱟᱱᱟᱜ ᱢᱮᱱᱟᱜᱼᱟ ᱟᱸᱡᱚᱢ ᱞᱮᱠᱟ? ᱟᱸᱡᱚᱢ ᱞᱮᱠᱟ ᱫᱚ ᱚᱱᱟ ᱤᱭᱩᱴᱤᱭᱩᱵ ᱨᱮᱠᱚ ᱞᱟᱜᱟᱣ ᱟᱠᱟᱫᱟ, ᱚᱱᱟ ᱠᱷᱟᱡ ᱦᱩᱭ ᱠᱚᱜ ᱠᱮᱭᱟ᱾ ᱟᱪᱪᱷᱟ, ᱟᱪᱪᱷᱟ, ᱟᱪᱪᱷᱟ᱾ ᱩᱱᱤ ᱜᱤᱫᱽᱨᱟᱹ ᱨᱮ ᱯᱟᱲᱦᱟᱜ ᱮ ᱪᱟᱞᱟᱣ ᱠᱟᱱᱟ, ᱵᱟᱠᱷᱟᱡ ᱤᱧ ᱟᱸᱡᱚᱢ ᱜᱮ, ᱤᱧ ᱛᱚ ᱵᱟᱹᱧ ᱫᱟᱲᱮᱭᱟᱜᱼᱟ᱾ ᱦᱮᱸ, ᱦᱮᱸ᱾ ᱟᱪᱪᱷᱟ, ᱴᱷᱤᱠ ᱜᱮᱭᱟ᱾ ᱪᱚᱞᱚ, ᱴᱷᱤᱠ ᱜᱮᱭᱟ᱾ ᱵᱟᱝ, ᱟᱹᱰᱤ ᱢᱚᱡᱽ, ᱢᱟᱱᱮ, ᱱᱚᱣᱟ ᱯᱩᱨᱟᱹ ᱥᱮᱴᱟᱯ ᱟᱹᱰᱤ, ᱦᱳᱭ᱾ ᱟᱹᱰᱤ ᱢᱚᱡᱽ ᱠᱩᱨᱩᱢᱩᱴᱩ, ᱦᱮᱸ᱾ ᱫᱮᱠᱷᱟ ᱡᱟᱠ, ᱚᱱᱟᱛᱮ ᱢᱮᱱ ᱦᱩᱭᱩᱜ ᱠᱟᱱᱟ, ᱱᱚᱝᱠᱟᱱᱟᱜ ᱜᱮ ᱟᱨᱚ ᱠᱟᱹᱢᱤ ᱥᱮᱱᱴᱟᱨ ᱵᱚᱱ ᱵᱮᱱᱟᱣᱟ᱾ ᱪᱮᱫ ᱦᱚᱪᱚ ᱠᱚ ᱥᱮᱬᱟ ᱦᱚᱪᱚ, ᱱᱤᱛᱚᱜ ᱫᱚ ᱠᱟᱹᱢᱤ ᱪᱮᱫ ᱟᱠᱚ ᱦᱩᱭᱩᱜᱼᱟ᱾ ᱱᱚᱜᱼᱚ ᱱᱟ ᱠᱚᱫᱚ ᱯᱟᱹᱦᱤᱞ ᱚᱲᱟᱜ ᱠᱟᱱ ᱜᱮᱭᱟ᱾ ᱟᱪᱪᱷᱟ, ᱮᱛᱚᱦᱚᱵ ᱫᱚ ᱱᱚᱣᱟ ᱠᱚ ᱚᱲᱟᱜ ᱠᱟᱱ ᱜᱮᱭᱟ? ᱦᱮᱸ, ᱱᱚᱣᱟ ᱦᱟᱥᱟ ᱨᱮᱱᱟᱜ ᱠᱟᱱᱟ ᱥᱮ? ᱦᱟᱥᱟ ᱜᱮ᱾ ᱱᱚᱣᱟ ᱵᱩᱥᱩᱵ ᱫᱟᱵ ᱛᱟᱦᱮᱸ ᱞᱮᱱᱟ, ᱯᱚᱨᱮ ᱯᱚᱨᱮ ᱚᱱᱟ ᱫᱚ ᱤᱭᱟᱹ ᱦᱩᱭᱩᱜᱼᱟ᱾ ᱱᱚᱛᱮ ᱫᱚ? ᱱᱚᱛᱮ ᱦᱚᱸ ᱛᱟᱦᱮᱱᱟᱠᱚ, ᱩᱱᱤ ᱢᱩᱪᱤᱨᱟᱢ ᱛᱟᱦᱮᱱᱟ, ᱡᱟᱦᱟᱸᱭ ᱥᱚᱢᱚᱭ ᱵᱟᱭ ᱫᱟᱬᱟᱱᱟ ᱯᱟᱹᱨᱥᱤ ᱥᱟᱜᱟᱲ᱾ ᱟᱪᱪᱷᱟ, ᱟᱪᱪᱷᱟ᱾ ᱛᱟᱦᱮᱱᱟ᱾ ᱱᱚᱣᱟ ᱠᱚᱨᱮ ᱠᱚ ᱛᱟᱦᱮᱱᱟ᱾ ᱟᱨ ᱱᱚᱜᱼᱚᱭ ᱠᱚᱴᱷᱟ ᱢᱮᱱᱟᱜᱼᱟ, ᱱᱚᱣᱟ ᱠᱚᱴᱷᱟ ᱛᱟᱦᱮᱸ ᱞᱮᱱᱟ ᱯᱟᱹᱦᱤᱞ ᱥᱮᱫ, ᱱᱚᱣᱟ ᱠᱚᱫᱚ, ᱦᱮᱸ, ᱱᱚᱱᱛᱮ ᱫᱮᱞᱟ᱾ ᱯᱟᱹᱦᱤᱞᱚᱜ ᱠᱟᱱ ᱜᱮᱭᱟ ᱱᱚᱣᱟ ᱠᱚ᱾ ᱱᱚᱰᱮ ᱨᱮᱱ ᱜᱤᱫᱽᱨᱟᱹ ᱠᱚ ᱛᱟᱦᱮᱱᱟ᱾ ᱱᱚᱜᱼᱚᱭ ᱛᱚ ᱢᱚᱡᱽ ᱜᱮ ᱠᱩᱨᱥᱤ, ᱴᱮᱵᱤᱞ, ᱪᱮᱭᱟᱨ, ᱦᱮᱸ, ᱡᱚᱛᱚ ᱜᱮ ᱮᱠᱫᱚᱢ᱾ ᱦᱮᱸ᱾ ᱜᱤᱫᱽᱨᱟᱹ ᱠᱚ ᱛᱟᱦᱮᱱᱟ ᱱᱚᱰᱮ ᱦᱚᱸ᱾ ᱦᱮᱸ᱾ ᱢᱟᱱᱮ ᱚᱠᱚᱭ ᱜᱤᱫᱽᱨᱟᱹ ᱦᱚᱸ ᱯᱟᱲᱦᱟᱜ ᱨᱮ ᱢᱟᱱᱮ ᱛᱟᱭᱚᱢ ᱵᱟᱭ ᱛᱟᱦᱮᱱ, ᱢᱟᱱᱮ ᱱᱤᱭᱟᱹ ᱥᱤᱠᱪᱷᱟ ᱵᱮᱵᱚᱥᱛᱷᱟ, ᱟᱫᱷᱩᱱᱤᱠ ᱥᱤᱠᱪᱷᱟ ᱵᱮᱵᱚᱥᱛᱷᱟ ᱨᱮ ᱵᱟᱝ? ᱦᱳᱭ᱾ ᱚᱱᱠᱟ ᱵᱮᱵᱚᱥᱛᱷᱟ ᱪᱮᱥᱴᱟ ᱨᱮ ᱢᱮᱱᱟᱜᱼᱟ᱾ ᱟᱫᱚ ᱱᱚᱣᱟ ᱠᱚ ᱯᱨᱟᱭᱤᱡᱽ ᱫᱚ ᱥᱚᱢᱟᱡᱽ ᱠᱷᱚᱱ ᱥᱮ ᱡᱟᱦᱟᱸᱭ ᱜᱤᱫᱽᱨᱟᱹ ᱠᱚ, ᱡᱟᱦᱟᱸᱭ ᱠᱚᱠᱚ ᱦᱳᱭ, ᱜᱤᱫᱽᱨᱟᱹ ᱠᱚ ᱧᱟᱢ ᱟᱠᱟᱫᱟ᱾ ᱜᱤᱫᱽᱨᱟᱹ ᱠᱚ ᱠᱟᱱᱟ ᱠᱚ᱾ ᱚᱱᱟ ᱠᱚ ᱢᱤᱫᱴᱮᱡ ᱵᱟᱨᱭᱟ ᱠᱚ ᱧᱟᱢ ᱟᱠᱟᱫᱟ᱾ ᱵᱟᱹᱵᱩ, ᱟᱢ ᱫᱚ ᱪᱮᱫ ᱛᱟᱢ ᱧᱩᱛᱩᱢ? ᱚᱠᱟ ᱠᱞᱟᱥ ᱨᱮᱢ ᱯᱟᱲᱦᱟᱜᱼᱟ? 9᱾ 9 ᱨᱮ᱾ ᱟᱨ ᱱᱤᱛᱚᱜ ᱪᱮᱫ ᱮᱢ ᱯᱟᱲᱦᱟᱜ ᱠᱟᱱᱟ? ᱱᱤᱛᱚᱜ ᱤᱛᱤᱦᱟᱥ᱾ ᱤᱛᱤᱦᱟᱥ? ᱟᱪᱪᱷᱟ, ᱟᱨ ᱚᱠᱟᱴᱟᱜ ᱥᱟᱵᱡᱮᱠᱴ ᱮᱢ ᱠᱩᱥᱤᱭᱟᱜᱼᱟ ᱯᱟᱲᱦᱟᱜ ᱨᱮ? ᱚᱝᱠᱚ᱾ ᱚᱝᱠᱚ? ᱚᱝᱠᱚ ᱨᱮ ᱛᱤᱱᱟᱹᱜ ᱢᱟᱨᱠᱥ ᱦᱤᱡᱩᱜ ᱛᱟᱢᱟ? ᱱᱚᱢᱵᱚᱨ ᱛᱤᱱᱟᱹᱜ ᱮᱢ ᱟᱹᱜᱩᱭᱟ ᱚᱝᱠᱚ ᱨᱮ? ᱛᱤᱱᱟᱹᱜ ᱮᱢ ᱟᱹᱜᱩ ᱟᱠᱟᱫᱟ 8 ᱨᱮ? 100 ᱨᱮ ᱛᱤᱱᱟᱹᱜ ᱮᱢ ᱟᱹᱜᱩᱭ ᱛᱟᱦᱮᱸᱱ? ᱢᱟᱱᱮ 100 ᱨᱮᱱᱟᱜ ᱦᱩᱭᱩᱜ ᱛᱟᱯᱮ 100% ᱢᱟᱨᱠᱥ ᱨᱮᱱᱟᱜ ᱛᱚ? ᱛᱚ ᱚᱱᱟ ᱨᱮ ᱛᱤᱱᱟᱹᱜ ᱚᱝᱠᱚ ᱨᱮᱢ ᱟᱹᱜᱩᱭ ᱛᱟᱦᱮᱸᱱ? 80, 85᱾ 80, 85, ᱵᱟᱦ, ᱟᱹᱰᱤ ᱵᱷᱟᱞᱮ᱾ ᱟᱹᱰᱤ ᱵᱮᱥ, ᱟᱹᱰᱤ ᱵᱮᱥ᱾ ᱟᱨ ᱥᱟᱭᱮᱱᱥ ᱠᱚᱨᱮ? ᱚᱱᱟ ᱠᱚᱨᱮ 70᱾ ᱟᱪᱪᱷᱟ, 70᱾ ᱚ᱾ ᱢᱟᱱᱮ ᱢᱚᱴᱟᱢᱩᱴᱤ 80, 90, 80% ᱫᱚ ᱨᱮᱡᱟᱞᱴ ᱛᱟᱦᱮᱱ ᱛᱟᱢᱟ᱾ ᱚ, ᱪᱚᱞᱚ, ᱟᱹᱰᱤ ᱵᱷᱟᱞᱮ᱾ ᱞᱟᱹᱴᱩ ᱠᱟᱛᱮ ᱪᱤᱞᱤ ᱵᱮᱱᱟᱣ ᱥᱟᱱᱟᱭᱮᱫ ᱢᱮᱭᱟ? ᱞᱟᱹᱴᱩ ᱠᱟᱛᱮ ᱱᱚᱝᱠᱟ ᱥᱚᱢᱟᱡᱽ ᱤᱧ ᱥᱮᱵᱟᱭᱟ᱾ ᱥᱚᱢᱟᱡᱽ ᱮᱢ ᱥᱮᱵᱟᱭᱟ᱾ ᱟᱪᱪᱷᱟ, ᱪᱚᱞᱚ, ᱟᱹᱰᱤ ᱵᱷᱟᱞᱮ᱾ ᱟᱨ ᱛᱤᱱᱟᱹᱜ ᱦᱟᱹᱵᱤᱡ ᱯᱟᱲᱦᱟᱜ ᱥᱟᱱᱟᱭᱮᱫ ᱢᱮᱭᱟ? ᱛᱤᱱᱟᱹᱜ ᱡᱷᱟᱹᱞ ᱯᱟᱲᱦᱟᱜ ᱥᱟᱱᱟᱭᱮᱫ ᱢᱮᱭᱟ? ᱯᱟᱲᱦᱟᱣ ᱫᱚ ᱥᱟᱱᱟᱧ ᱠᱟᱱ ᱜᱮᱭᱟ᱾ ᱦᱮᱸ ᱨᱮᱦᱚᱸ, ᱢᱟᱱᱮ ᱛᱤᱱᱟᱹᱜ ᱡᱷᱟᱹᱞ ᱯᱟᱲᱦᱟᱜ ᱥᱟᱱᱟᱭᱮᱫ ᱢᱮᱭᱟ? ᱯᱟᱲᱦᱟᱣ ᱛᱚ ᱢᱤᱫᱴᱮᱱ ᱠᱷᱟᱥ ᱥᱟᱵᱡᱮᱠᱴ ᱛᱮ ᱯᱟᱲᱦᱟᱣ ᱦᱩᱭᱩᱜ ᱛᱟᱢᱟ᱾ ᱟᱫᱚ ᱢᱤᱫᱴᱮᱱ ᱪᱮᱫ ᱮᱢ ᱯᱟᱲᱦᱟᱜᱼᱟ ᱦᱟᱸᱜ? ᱞᱟᱹᱴᱩ ᱠᱟᱛᱮ ᱪᱮᱫ ᱮᱢ, ᱡᱟᱦᱟᱱᱟᱜ ᱮᱢ ᱦᱩᱫᱤᱥ ᱠᱟᱫᱟ? ᱩᱱᱟᱹᱜ ᱫᱚ ᱵᱟᱢ ᱦᱩᱫᱤᱥ ᱠᱟᱫᱟ᱾ ᱟᱢ ᱢᱟᱫᱽᱫᱷᱚᱢᱤᱠ ᱠᱷᱟᱱ ᱱᱤᱛᱚᱜ ᱢᱟ 8 ᱨᱮ ᱢᱮᱱᱟᱢᱟ ᱥᱮ? 9 ᱨᱮ᱾ ᱚ, ᱛᱟᱦᱞᱮ 10 ᱟᱨ 1 ᱵᱚᱪᱷᱚᱨ ᱯᱚᱨᱮ ᱠᱷᱟᱱ ᱜᱮ ᱟᱢᱟᱜ ᱢᱟᱫᱽᱫᱷᱚᱢᱤᱠ᱾ ᱟᱢ ᱛᱤᱱᱟᱹᱜ ᱯᱟᱨᱥᱮᱱᱴᱮᱡᱽ ᱮᱢ ᱟᱹᱜᱩᱭ ᱛᱟᱵᱚᱱᱟ? ᱦᱮᱸ? ᱵᱟᱝ, ᱮᱱᱨᱮᱦᱚᱸ, ᱥᱮ ᱟᱞᱮ ᱞᱮ ᱢᱮᱱᱟ? ᱟᱞᱮ ᱞᱮ ᱢᱮᱱᱟ? ᱮᱠᱫᱚᱢ 90 ᱯᱞᱟᱥ ᱟᱹᱜᱩᱭ ᱢᱮ, 95, 98, 99᱾ ᱦᱳᱭ, ᱥᱤᱫᱩ ᱠᱟᱹᱱᱦᱩ ᱢᱤᱥᱚᱱ ᱨᱮᱭᱟᱜ ᱧᱩᱛᱩᱢ ᱮᱠᱫᱚᱢ᱾ ᱦᱮᱸ ᱥᱮ ᱵᱟᱝ? ᱩᱱᱤ ᱵᱟᱵᱟᱣᱟᱜ ᱧᱩᱛᱩᱢ ᱨᱟᱠᱟᱵ ᱦᱩᱭᱩᱜᱼᱟ ᱥᱮ? ᱦᱳᱭ᱾ ᱦᱮᱸ ᱥᱮ ᱵᱟᱝ? ᱟᱫᱚ ᱚᱱᱟᱛᱮ ᱯᱩᱨᱟᱹ ᱠᱩᱨᱩᱢᱩᱴᱩ ᱠᱟᱛᱮ ᱯᱟᱲᱦᱟᱜ ᱯᱮ᱾ ᱟᱨ ᱛᱤᱱᱟᱹᱜ ᱚᱠᱟ ᱠᱚᱨᱮ ᱜᱟᱛᱮ ᱠᱚ ᱢᱮᱱᱟᱜ ᱠᱚᱣᱟ, ᱩᱱᱠᱩ ᱦᱚᱸ ᱞᱟᱹᱭ ᱟᱠᱚ ᱢᱮ, ᱦᱮᱸ ᱥᱮ ᱵᱟᱝ? ᱟᱨ ᱠᱚᱯᱟᱨᱮᱥᱚᱱᱚᱜ ᱯᱮ᱾ ᱟᱢ ᱡᱟᱦᱟᱸ ᱵᱟᱢ ᱵᱟᱲᱟᱭᱟ, ᱠᱩᱞᱤ ᱠᱚᱢ, ᱟᱨ ᱡᱟᱦᱟᱸ ᱟᱢᱮᱢ ᱵᱟᱲᱟᱭᱟ, ᱟᱢᱮᱢ ᱵᱟᱲᱟᱭᱟ, ᱞᱟᱹᱭ ᱟᱠᱚ ᱢᱮ᱾ ᱞᱟᱹᱭ ᱟᱠᱚ ᱢᱮ, ᱦᱮᱸ ᱥᱮ ᱵᱟᱝ? ᱟᱫᱚ ᱱᱚᱣᱟ ᱦᱚᱸ ᱚᱱᱠᱟᱱ ᱡᱤᱱᱤᱥ ᱠᱟᱱᱟ, ᱢᱮᱱᱟ ᱠᱚ ᱵᱩᱫᱽᱫᱷᱤ, ᱢᱟᱱᱮ ᱯᱟᱲᱦᱟᱜ ᱛᱤᱱᱟᱹᱜ ᱮᱢ ᱦᱟᱹᱴᱤᱧᱟ, ᱩᱱᱟᱹᱜ ᱜᱮ ᱰᱷᱮᱨᱚᱜᱼᱟ᱾ ᱥᱮ ᱪᱮᱫ ᱞᱮᱠᱟ? ᱱᱚᱣᱟ ᱜᱮ ᱢᱤᱫᱴᱮᱱ ᱱᱚᱝᱠᱟᱱ ᱫᱷᱚᱱ ᱠᱟᱱᱟ, ᱡᱟᱦᱟᱸ ᱫᱚ ᱦᱟᱹᱴᱤᱧ ᱛᱮ ᱵᱟᱹᱲᱛᱤᱜᱼᱟ᱾ ᱡᱚᱢᱤ, ᱡᱟᱭᱜᱟ, ᱯᱚᱭᱥᱟ, ᱴᱟᱠᱟ ᱦᱟᱹᱴᱤᱧ ᱞᱮᱠᱷᱟᱱ ᱠᱚᱢᱚᱜᱼᱟ, ᱢᱮᱱᱠᱷᱟᱱ ᱵᱤᱫᱽᱫᱟ, ᱯᱟᱲᱦᱟᱣ ᱱᱚᱝᱠᱟᱱ ᱡᱤᱱᱤᱥ ᱠᱟᱱᱟ, ᱛᱤᱱᱟᱹᱜ ᱮᱢ ᱦᱟᱹᱴᱤᱧᱟ ᱩᱱᱟᱹᱜ ᱵᱟᱹᱲᱛᱤ᱾ ᱴᱷᱤᱠ ᱜᱮᱭᱟ? ᱟᱪᱪᱷᱟ, ᱪᱚᱞᱚ᱾ ᱯᱟᱲᱦᱟᱜ᱾ ᱟᱨ ᱱᱚᱣᱟ ᱡᱮᱱᱟᱨᱮᱴᱚᱨ ᱵᱮᱵᱚᱥᱛᱷᱟ ᱦᱚᱸᱢ ᱫᱚᱦᱚ ᱟᱠᱟᱫ? ᱦᱮᱸ, ᱦᱮᱸ᱾ ᱢᱟᱱᱮ ᱞᱟᱭᱤᱱ ᱠᱚ ᱵᱟᱝ ᱛᱟᱦᱮᱱ ᱠᱷᱟᱱ? ᱦᱮᱸ᱾ ᱚᱱᱟ ᱫᱚ ᱥᱳᱞᱟᱨ ᱠᱟᱱᱟ, ᱱᱚᱣᱟ ᱫᱚ ᱤᱱᱵᱷᱮᱴᱟᱨ᱾ ᱟᱪᱪᱷᱟ᱾ ᱚᱱᱟ ᱵᱟᱨᱭᱟ ᱢᱮᱱᱟᱜᱼᱟ ᱡᱮᱱᱟᱨᱮᱴᱚᱨ᱾ ᱚ᱾ ᱟᱫᱚ ᱱᱚᱰᱮ ᱞᱟᱭᱤᱱ ᱮ ᱠᱟᱴᱟᱣ ᱫᱚᱢᱮ ᱪᱟᱬ ᱪᱟᱬ, ᱟᱫᱚ ᱧᱩᱛ ᱨᱮ ᱜᱤᱫᱽᱨᱟᱹ ᱫᱚ ᱚᱥᱩᱵᱤᱫᱷᱟ ᱦᱩᱭᱩᱜᱼᱟ᱾ ᱚᱥᱩᱵᱤᱫᱷᱟ ᱦᱩᱭᱩᱜᱼᱟ᱾ ᱚᱱᱟ ᱡᱮᱱᱟᱨᱮᱴᱚᱨ ᱪᱟᱞᱟᱣ᱾ ᱚ, ᱱᱚᱜᱼᱚᱭ ᱱᱚᱣᱟ ᱢᱤᱫᱴᱮᱡ ᱜᱟᱹᱰᱤ ᱦᱟᱸᱜ, ᱱᱚᱣᱟ ᱫᱟᱜ ᱠᱷᱟᱹᱛᱤᱨ ᱛᱮ, ᱜᱟᱹᱰᱤ᱾ ᱦᱮᱸ, ᱱᱚᱣᱟ ᱮᱥᱮᱫ ᱢᱮᱱᱟᱜᱼᱟ᱾ ᱟᱫᱚ ᱱᱚᱣᱟ ᱯᱟᱹᱨᱥᱤ ᱥᱟᱜᱟᱲ ᱜᱟᱹᱰᱤ ᱠᱟᱱᱟ᱾ ᱚᱱᱟ ᱨᱮ ᱥᱤᱫᱩ ᱠᱟᱹᱱᱦᱩ ᱛᱟᱹᱠᱤᱱ ᱢᱮᱱᱟᱜ ᱠᱤᱱᱟ᱾ ᱱᱟᱛᱮ, ᱱᱟᱛᱮ, ᱱᱟᱛᱮ ᱵᱚᱱ ᱟᱹᱜᱩᱭᱟ᱾ ᱦᱮᱸ, ᱚᱱᱟ ᱫᱚ ᱯᱟᱹᱨᱥᱤ ᱥᱟᱜᱟᱲ ᱜᱟᱹᱰᱤ ᱠᱟᱱ ᱜᱮᱭᱟ᱾ ᱟᱫᱚ ᱡᱚᱠᱷᱚᱱ ᱜᱮ ᱥᱚᱢᱟᱡᱽ ᱨᱮ ᱩᱰᱩᱠᱚᱜᱼᱟ ᱫᱤᱥᱚᱢ ᱫᱩᱱᱤᱭᱟᱹ, ᱟᱫᱚ ᱱᱚᱣᱟ ᱛᱮᱜᱮ ᱪᱟᱞᱟᱜᱼᱟ᱾ ᱟᱨ ᱡᱟᱦᱟᱸ ᱛᱤᱱᱟᱹᱜ ᱜᱮ ᱥᱮᱨᱮᱧ ᱛᱮ ᱫᱩᱨᱩᱝ ᱛᱮ ᱥᱚᱢᱟᱡᱽ ᱨᱮ ᱠᱚᱭ ᱠᱟᱛᱮᱱ ᱟᱨ ᱟᱹᱜᱩᱭᱟᱭ, ᱟᱨ ᱱᱩᱠᱩ ᱜᱤᱫᱽᱨᱟᱹ ᱱᱚᱣᱟ ᱛᱮᱜᱮ ᱱᱚᱜᱼᱚᱭ ᱢᱟᱱᱩᱥᱮᱫ ᱠᱚᱣᱟᱭ, ᱵᱮᱱᱟᱣᱮᱫ ᱠᱚᱣᱟᱭ᱾ ᱦᱳᱭ᱾ ᱞᱟᱭᱵᱨᱮᱨᱤ᱾ ᱱᱚᱣᱟ ᱫᱚ ᱞᱟᱭᱵᱨᱮᱨᱤ᱾ ᱟᱪᱪᱷᱟ, ᱟᱹᱰᱤ ᱱᱟᱯᱟᱭ, ᱟᱹᱰᱤ ᱱᱟᱯᱟᱭ᱾ ᱦᱮᱸ᱾ ᱪᱚᱞᱚ, ᱢᱟᱱᱮ ᱞᱟᱭᱵᱨᱮᱨᱤ ᱢᱮᱱᱟᱜᱼᱟ, ᱠᱚᱢᱯᱤᱭᱩᱴᱟᱨ ᱨᱩᱢ ᱢᱮᱱᱟᱜᱼᱟ, ᱦᱮᱸ, ᱤᱱᱴᱟᱨᱱᱮᱴ ᱨᱮᱱᱟᱜ ᱵᱮᱵᱚᱥᱛᱷᱟ ᱢᱮᱱᱟᱜᱼᱟ, ᱨᱮᱠᱚᱨᱰᱤᱝ ᱨᱩᱢ ᱢᱮᱱᱟᱜᱼᱟ᱾ ᱢᱟᱱᱮ ᱜᱤᱫᱽᱨᱟᱹ ᱚᱠᱟ ᱥᱮᱫ ᱠᱷᱚᱡ ᱜᱮ ᱪᱮᱫ ᱡᱤᱱᱤᱥ ᱨᱮᱦᱚᱸ, ᱠᱷᱮᱞ ᱨᱮ, ᱯᱟᱲᱦᱟᱜ ᱨᱮ, ᱪᱮᱫ ᱛᱮᱦᱚᱸ ᱡᱮᱢᱚᱱ ᱛᱟᱭᱚᱢ ᱵᱟᱠᱚ ᱦᱩᱭᱩᱜ ᱢᱟ, ᱚᱱᱟ ᱨᱮᱱᱟᱜ ᱢᱤᱫᱴᱮᱱ ᱥᱚᱢᱯᱩᱨᱱᱚ ᱵᱮᱵᱚᱥᱛᱷᱟ᱾ ᱦᱮᱸ᱾